ᱥᱟᱱᱟᱢ ᱠᱚ ᱥᱟᱹᱜᱩᱱ ᱡᱚᱦᱟᱨ ᱱᱟᱣᱟ ᱵᱞᱚᱜ ᱨᱮ᱾ ᱟᱨ ᱛᱮᱦᱮᱧ ᱫᱚ ᱵᱤᱴᱤ ᱛᱟᱹᱠᱤᱱᱟᱜ ᱫᱚ ᱪᱷᱩᱴᱤ, ᱡᱚᱱᱢᱟᱥᱴᱚᱢᱤ ᱨᱮᱱᱟᱜ ᱪᱷᱩᱴᱤ ᱠᱚ ᱮᱢ ᱟᱠᱟᱫ ᱠᱤᱱᱟ᱾ ᱟᱨ ᱱᱩᱭ ᱢᱤᱫᱴᱤᱡ ᱫᱚ ᱩᱱᱤ ᱥᱟᱯᱲᱟᱜ ᱠᱟᱱᱟᱭ, ᱟᱨ ᱚᱠᱟ ᱞᱮᱠᱟ ᱱᱟᱜ ᱟᱹᱨᱩᱵ ᱥᱟᱯᱲᱟᱜ ᱠᱟᱱᱟ ᱚᱱᱟ ᱫᱚ ᱱᱟᱜ ᱤᱧ ᱫᱮᱠᱷᱟᱣ ᱟᱯᱮᱭᱟ, ᱴᱷᱤᱠ ᱜᱮᱭᱟ᱾ ᱟᱫᱚ ᱛᱮᱦᱮᱧ ᱫᱚ ᱱᱟᱜ ᱚᱲᱟᱜ ᱨᱮᱜᱮ ᱢᱮᱱᱟᱜ ᱞᱮᱭᱟ ᱡᱚᱛᱚ ᱜᱮ᱾ ᱟᱨ ᱠᱟᱹᱡ ᱫᱷᱟᱨᱟ ᱡᱚᱢᱟᱜ ᱱᱟᱜ ᱵᱟᱡᱟᱨ ᱨᱮᱱᱟᱜ ᱟᱹᱜᱩ ᱟᱠᱟᱱᱟ, ᱟᱫᱚ ᱚᱱᱟᱜᱮ ᱠᱟᱹᱡ ᱞᱮ ᱡᱚᱢ ᱧᱚᱜᱟ᱾ ᱛᱮᱦᱮᱧᱟᱜ ᱫᱚ ᱱᱚᱣᱟ ᱜᱮ ᱱᱟᱜ ᱱᱟᱥᱛᱟ ᱫᱚ᱾ ᱨᱩᱴᱤ ᱠᱚᱫᱚ ᱠᱚ ᱵᱮᱱᱟᱣ ᱟᱠᱟᱫ ᱜᱮᱭᱟ, ᱟᱫᱚ ᱠᱟᱹᱡ ᱫᱷᱟᱨᱟ ᱱᱩᱠᱤᱱ ᱡᱚᱢ ᱥᱟᱱᱟᱭᱮᱫ ᱠᱤᱱ ᱛᱟᱦᱮᱸᱫ᱾ ᱟᱫᱚ ᱪᱮᱫ ᱡᱚᱢᱟᱜ ᱠᱟᱱᱟ ᱱᱟᱦᱟᱜ ᱞᱟᱹᱭ ᱟᱯᱮᱭᱟᱞᱮ ᱚᱰᱚᱠ ᱠᱟᱛᱮ ᱩᱛᱟᱹᱨ ᱜᱮ, ᱦᱮᱸ ᱥᱮ? ᱵᱷᱤᱰᱤᱭᱳ ᱨᱮ ᱛᱟᱦᱮᱱ ᱯᱮ᱾ ᱪᱮᱫ? ᱫᱷᱳᱥᱟ᱾ ᱟᱪᱪᱷᱟ, ᱫᱷᱳᱥᱟᱭ ᱞᱟᱹᱭ ᱩᱛᱟᱹᱨ ᱠᱮᱜᱼᱟ ᱡᱚᱠᱷᱚᱱ ᱵᱤᱴᱤ᱾ ᱟᱫᱚ ᱚᱱᱟ ᱫᱚ ᱵᱟᱡᱟᱨ ᱨᱮᱱᱟᱜ ᱡᱚᱢᱟᱜ ᱠᱟᱱᱟ, ᱮᱴᱟᱜ ᱦᱚᱲ ᱠᱚ ᱵᱮᱱᱟᱣᱟᱜ ᱞᱮ ᱠᱤᱨᱤᱧ ᱟᱹᱜᱩ ᱟᱠᱟᱫᱼᱟ᱾ ᱴᱷᱤᱠ ᱜᱮᱭᱟ, ᱟᱫᱚ ᱡᱚᱢ ᱠᱟᱛᱮ ᱞᱮ ᱞᱟᱹᱭᱟ ᱚᱱᱟ ᱯᱚᱨᱮ ᱱᱟᱦᱟᱜ ᱪᱮᱫ ᱞᱮᱠᱟ ᱛᱟᱵᱚ ᱥᱤᱵᱤᱞ ᱠᱟᱱᱟ ᱥᱮ ᱵᱟᱝ ᱜᱮ᱾ ᱟᱫᱚ ᱚᱱᱟ ᱢᱟᱲᱟᱝ ᱨᱮᱫᱚ ᱩᱱᱤ ᱜᱤᱫᱽᱨᱟᱹ ᱠᱟᱹᱡ ᱞᱮ ᱫᱮᱠᱷᱟᱣᱮᱭᱟ, ᱡᱟᱦᱟᱸᱭ ᱡᱮ ᱫᱚᱢᱮ ᱡᱳᱨ ᱩᱨᱩ ᱥᱩᱨᱩ ᱮᱱᱟᱝ ᱠᱷᱚᱱᱮ ᱥᱟᱡᱟᱣ ᱥᱟᱯᱲᱟᱜ ᱠᱟᱱᱟ᱾ ᱪᱮᱫ ᱞᱮᱠᱟ ᱱᱟᱦᱟᱜ ᱮ ᱵᱮᱱᱟᱣᱮᱫᱼᱟ ᱛᱟ ᱟᱡᱟᱜ ᱩᱵ ᱠᱟᱴᱤᱝ, ᱚᱱᱟ ᱛᱟᱵᱚᱱ ᱧᱮᱞ ᱧᱚᱜ ᱯᱮ, ᱦᱮᱸ ᱥᱮ? ᱠᱟᱴᱤᱝ ᱫᱚ ᱵᱟᱝ ᱜᱮ᱾ ᱪᱮᱫ? ᱠᱟᱨᱞᱤ, ᱠᱟᱨᱞᱤ᱾ ᱦᱳᱭ ᱛᱚ, ᱟᱫᱚ ᱞᱟᱹᱭ ᱟᱠᱚ ᱢᱮ ᱱᱟᱦᱟᱜ᱾ ᱱᱟᱦᱟᱜ ᱞᱮ ᱫᱮᱠᱷᱟᱣᱮ ᱠᱟᱱᱟ ᱵᱤᱴᱤ, ᱱᱩᱜᱼᱩᱭ᱾ ᱱᱚᱜᱼᱚ ᱱᱚᱝᱠᱟ ᱩᱵ ᱵᱮᱱᱟᱣ ᱟᱠᱟᱫᱼᱟᱭ, ᱪᱮᱫ ᱞᱮᱠᱟ ᱪᱚᱝ ᱵᱟᱭ ᱴᱷᱤᱠᱟᱹᱜ ᱠᱟᱱᱟ ᱛᱟᱭ᱾ ᱟᱪᱪᱷᱟ, ᱥᱩᱨ ᱠᱷᱚᱱᱤᱧ ᱫᱮᱠᱷᱟᱣᱮᱫᱼᱟ ᱱᱟᱜ, ᱪᱮᱫ ᱞᱮᱠᱟᱭ ᱜᱟᱞᱟᱝ ᱟᱠᱟᱫ ᱥᱮ ᱪᱤᱠᱟ ᱟᱠᱟᱫ᱾ ᱜᱟᱞᱟᱝ ᱟᱠᱟᱫ ᱜᱤᱭᱟᱹᱧ᱾ ᱦᱮᱸ? ᱜᱟᱞᱟᱝ ᱟᱠᱟᱫ ᱟᱹᱧ᱾ ᱴᱷᱤᱠ ᱜᱮᱭᱟ, ᱱᱟᱦᱟᱜ ᱫᱚᱦᱲᱟ ᱛᱮ ᱱᱟᱦᱟᱜ ᱤᱧ ᱫᱮᱠᱷᱟᱣ ᱟᱯᱮᱭᱟ ᱚᱠᱟ ᱞᱮᱠᱟ ᱪᱤᱠᱟ ᱟᱠᱟᱫ, ᱦᱮᱸ ᱥᱮ᱾ ᱡᱟᱹᱥᱛᱤ ᱥᱩᱨ ᱠᱷᱚᱱ ᱠᱮᱢᱮᱨᱟ ᱛᱮ ᱤᱭᱟᱹᱜ ᱠᱟᱱᱟ ᱛᱟᱭ᱾ ᱟᱨ ᱱᱚᱣᱟ ᱫᱚ ᱠᱟᱣᱟᱞᱤᱭᱟ ᱞᱟᱹᱜᱤᱫ ᱠᱟᱱᱟ᱾ ᱠᱟᱣᱟᱞᱤᱭᱟ᱾ ᱟᱫᱚ ᱪᱮᱫ ᱞᱮᱠᱟᱱᱟᱜ ᱚᱱᱮ ᱚᱱᱠᱟᱭ ᱰᱟᱱᱥ ᱱᱟᱜ? ᱦᱳᱭ, ᱢᱟ ᱫᱮᱠᱷᱟᱣ ᱟᱠᱚ ᱢᱮ ᱢᱟ᱾ ᱠᱟᱣᱟᱞᱤᱭᱟ, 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 ᱠᱟᱣᱟᱞᱤᱭᱟ᱾ ᱟᱪᱪᱷᱟ, ᱴᱷᱤᱠ ᱜᱮᱭᱟ, ᱱᱚᱜᱼᱚ ᱱᱚᱝᱠᱟᱱᱟᱜ ᱮ ᱫᱮᱠᱷᱟᱣ ᱟᱵᱚᱱᱟ, ᱴᱷᱤᱠ ᱜᱮᱭᱟ᱾ ᱟᱫᱚ ᱱᱤᱛᱚᱜ ᱫᱚ ᱱᱟᱜ ᱱᱩᱭ ᱢᱟ ᱚᱱᱮ ᱚᱱᱠᱟᱭ ᱥᱟᱯᱲᱟᱣ ᱮᱱᱟ, ᱟᱫᱚ ᱱᱤᱛᱚᱜ ᱫᱚ ᱨᱚᱵᱚᱲ ᱧᱚᱜ ᱠᱟᱜᱼᱟ᱾ ᱪᱚᱴᱤ ᱠᱮᱫ, ᱪᱚᱴᱤ᱾ ᱱᱚᱜᱼᱚ ᱱᱚᱝᱠᱟ ᱧᱚᱜ ᱠᱟᱜᱼᱟ ᱩᱵ ᱱᱟᱜ ᱱᱮᱜᱼᱮ᱾ ᱚᱱᱮ ᱱᱚᱝᱠᱟ᱾ ᱱᱚᱜᱼᱚ ᱱᱚᱝᱠᱟ ᱛᱟᱵᱚ, ᱦᱮᱸ ᱥᱮ? ᱩᱵ ᱫᱚ ᱱᱚᱝᱠᱟ ᱧᱚᱜ ᱠᱟᱜᱼᱟᱭ᱾ ᱟᱫᱚ ᱨᱚᱵᱚᱲ ᱱᱟᱜ ᱚᱱᱠᱟ ᱱᱚᱝᱠᱟᱱ ᱫᱷᱟᱨᱟ ᱞᱟᱜᱟᱣ ᱠᱟᱜᱼᱟᱭ᱾ ᱟᱨ ᱱᱚᱜᱼᱚᱭ ᱱᱚᱰᱮ ᱱᱟᱜ ᱱᱚᱜᱼᱚ ᱱᱚᱝᱠᱟ ᱱᱟᱜ ᱱᱩᱭ ᱦᱩᱰᱤᱧᱤᱡ ᱵᱤᱴᱤ ᱫᱚ ᱱᱟᱜ ᱛᱟᱵᱚ ᱦᱟᱹᱴᱤᱧ ᱮ ᱪᱷᱩᱴᱟᱹᱣ ᱠᱟᱱᱟᱭ᱾ ᱟᱨᱚ ᱥᱟᱢᱟᱱ ᱛᱟᱭ ᱵᱟᱭ ᱦᱮᱡ ᱪᱟᱵᱟ ᱟᱠᱟᱱᱟ, ᱪᱮᱫ ᱠᱚᱪᱚᱝ᱾ ᱱᱚᱜᱼᱚ ᱱᱟ ᱜᱮ ᱱᱟᱜ ᱱᱤᱛᱚᱜ ᱫᱚᱞᱮ ᱡᱚᱢ ᱞᱟᱹᱜᱤᱫ᱾ ᱟᱫᱚ ᱱᱤᱭᱟᱹ ᱟᱹᱜᱩᱭ ᱪᱟᱞᱟᱣ ᱟᱠᱟᱱᱟ, ᱦᱟᱯᱮ ᱥᱟᱢᱟᱱ ᱪᱮᱫ ᱠᱚ᱾ ᱟᱪᱪᱷᱟ, ᱱᱚᱣᱟ ᱜᱮ᱾ ᱟᱫᱚ ᱱᱚᱣᱟ ᱨᱮᱫᱚ ᱱᱟᱜ ᱚᱸᱰᱮ ᱪᱟᱴᱱᱤ ᱡᱟᱦᱟᱸ ᱠᱚ ᱮᱢ ᱟᱠᱟᱜᱼᱟ, ᱚᱱᱟ ᱦᱟᱹᱴᱤᱧᱚᱜᱼᱟ ᱱᱟᱜ ᱚᱱᱟ ᱨᱮᱫᱚ᱾ ᱴᱷᱤᱠ ᱜᱮᱭᱟ, ᱟᱨ ᱩᱱᱤ ᱦᱩᱰᱤᱧ ᱦᱩᱰᱤᱧᱤᱡ ᱫᱚ ᱮᱴᱟᱜ ᱠᱟᱹᱢᱤ ᱨᱮ ᱢᱮᱱᱟᱭ ᱛᱟᱵᱚ, ᱩᱱᱤ ᱫᱚ ᱦᱩᱰᱤᱧᱤᱡ ᱜᱤᱫᱽᱨᱟᱹ ᱫᱚ᱾ ᱩᱱᱤ ᱫᱚ ᱠᱟᱹᱡ ᱨᱩᱣᱟᱹᱭ ᱠᱟᱱᱟ, ᱨᱩᱣᱟᱹᱭ ᱠᱟᱱ ᱛᱮ ᱱᱟᱜ ᱵᱮᱥ ᱵᱟᱭ ᱵᱩᱡᱷᱟᱹᱣᱮᱫᱼᱟ, ᱮᱱᱠᱷᱟᱱ ᱱᱤᱛᱚᱜ ᱫᱚ ᱦᱮᱵᱮ ᱟᱨ ᱦᱮᱵᱮ ᱨᱮᱜᱮ ᱛᱟᱦᱮᱱ ᱠᱟᱱᱟ᱾ ᱴᱷᱤᱠ ᱜᱮᱭᱟ, ᱛᱚᱵᱮ ᱱᱤᱛᱚᱜ ᱫᱚᱞᱮ ᱡᱚᱢ ᱩᱛᱟᱹᱨ ᱞᱮᱜᱮ ᱛᱟᱵᱚ, ᱦᱮᱸ᱾ ᱨᱟᱢᱟ ᱛᱤᱧ ᱦᱩᱰᱤᱧ ᱜᱮᱭᱟ᱾ ᱤᱧᱟᱹᱜ ᱵᱤᱴᱤ ᱛᱟᱵᱚ ᱫᱚ ᱪᱷᱩᱴᱟᱹᱣ ᱟᱠᱟᱱᱟ ᱚᱪᱚᱜ, ᱟᱫᱚ ᱵᱟᱭ ᱫᱟᱲᱮᱭᱟᱜ ᱠᱟᱱᱟ ᱦᱟᱯᱮ᱾ ᱚᱪᱚᱜ ᱠᱮᱜᱼᱟᱢ? ᱜᱟᱱᱮᱜᱼᱟᱭ ᱥᱮ ᱵᱟᱝᱟ ᱫᱩᱞ? ᱢᱟᱭ ᱚᱱᱛᱮ ᱦᱚᱨᱟᱭᱮᱱ ᱟᱹᱜᱩᱱᱟ᱾ ᱢᱟᱱᱮ ᱠᱟᱹᱡ ᱫᱷᱟᱨᱟ ᱥᱟᱨᱮᱡ ᱠᱟᱜ ᱢᱮ, ᱡᱟᱦᱟᱸᱭ ᱠᱚ ᱪᱟᱵᱟ ᱞᱮᱠᱟ᱾ ᱴᱷᱤᱠ ᱜᱮᱭᱟ, ᱫᱩᱞ ᱠᱚᱢᱟᱭ ᱫᱩᱞ ᱠᱮᱜᱼᱟ ᱵᱤᱴᱤ, ᱪᱟᱴᱱᱤ ᱥᱩᱢᱩᱝ ᱜᱮ, ᱟᱨ ᱥᱟᱢᱵᱟᱨ ᱫᱚ ᱢᱮᱱᱟᱜᱼᱟ, ᱟᱫᱚ ᱵᱟᱞᱮ ᱤᱭᱩᱡᱽ ᱦᱟᱛᱟᱲᱮᱜᱼᱟ, ᱚᱱᱟ ᱫᱚ ᱠᱟᱹᱡ ᱤᱭᱟᱹ ᱵᱩᱡᱷᱟᱹᱜᱼᱟ ᱛᱚ, ᱚᱱᱟᱛᱮ᱾ ᱟᱨ ᱱᱩᱠᱤᱱ ᱡᱚᱡᱚᱢ ᱞᱟᱹᱜᱤᱫ ᱪᱮᱫ ᱞᱮᱠᱟᱭ ᱫᱩᱲᱩᱵ ᱮᱱᱟᱭ᱾ ᱟᱨ ᱱᱩᱭ ᱵᱤᱴᱤ ᱫᱚ ᱡᱚᱢ ᱠᱚᱫᱚ ᱡᱚᱢ ᱜᱮᱭᱟ, ᱟᱫᱚ ᱱᱚᱣᱟ ᱫᱚ ᱵᱟᱭ ᱠᱩᱥᱤ ᱫᱷᱟᱨᱟᱜ ᱠᱟᱱᱟ᱾ ᱟᱨ ᱟᱡ ᱵᱟᱠᱷᱨᱟ ᱩᱱᱤ ᱨᱟᱲᱟ ᱡᱚᱝ ᱠᱟᱱᱟᱭ, ᱢᱟᱨᱟᱝ ᱵᱤᱴᱤ᱾ ᱟᱨ ᱱᱩᱭ ᱫᱚ ᱱᱟᱦᱟᱜ ᱟᱡᱛᱮ ᱢᱟ ᱩᱠᱩᱨᱤᱡ ᱛᱟᱢᱟ ᱢᱟ ᱵᱤᱴᱤ? ᱪᱮᱫ? ᱫᱚᱥᱟ? ᱫᱚᱥᱟ? ᱦᱮᱸ? ᱦᱳᱭ, ᱚᱱᱟ ᱠᱟᱱᱟ ᱛᱟᱭ ᱟᱡᱟᱜ ᱫᱚ, ᱩᱱᱤᱭᱟᱜ ᱫᱚ᱾ ᱟᱫᱚ ᱴᱷᱤᱠ ᱜᱮᱭᱟ, ᱱᱤᱛᱚᱜ ᱫᱚ ᱡᱚᱢ ᱮᱫᱼᱟ ᱞᱮ᱾ ᱟᱨ ᱪᱮᱫ ᱞᱮᱠᱟ ᱥᱤᱵᱤᱞ ᱠᱟᱱᱟ ᱱᱟᱦᱟᱜ ᱱᱩᱠᱤᱱ ᱜᱤᱫᱽᱨᱟᱹ ᱠᱤᱱ ᱞᱟᱹᱭᱟ᱾ ᱢᱟ ᱵᱤᱴᱤ, ᱮᱦᱚᱵ ᱵᱤᱱ ᱛᱟᱵᱚ ᱟᱵᱤᱱ᱾ ᱱᱩᱠᱤᱱ ᱫᱚᱠᱤᱱ ᱳᱯᱮᱱᱤᱝ ᱮᱫᱼᱟ᱾ ᱵᱮᱥ ᱜᱮᱭᱟ᱾ ᱵᱮᱥ ᱜᱮᱭᱟ? ᱟᱢ ᱪᱷᱩᱴᱤ? ᱱᱩᱭ ᱦᱚᱸ ᱮᱱᱛᱮ ᱵᱮᱥ ᱜᱮᱭᱟ᱾ ᱟᱫᱚ ᱱᱚᱜᱼᱚ ᱱᱚᱝᱠᱟ ᱡᱚᱢ ᱠᱚᱫᱚᱞᱮ ᱪᱟᱹᱞᱩ ᱠᱮᱜᱼᱟ᱾ ᱟᱨ ᱡᱚᱢ ᱯᱚᱨᱮ ᱵᱚᱱ ᱧᱟᱯᱟᱢᱟ ᱫᱚᱦᱲᱟ ᱫᱚ᱾ ᱴᱷᱤᱠ ᱜᱮᱭᱟ, ᱡᱚᱢ ᱦᱩᱭ ᱞᱮᱜᱮ ᱞᱮ ᱱᱤᱛᱚᱜ ᱫᱚ᱾ ᱠᱮᱫᱮᱭᱟ᱾ ᱦᱟᱲᱟᱜ ᱠᱟᱱ ᱫᱚ᱾ ᱦᱟᱲᱟᱫ ᱠᱮᱫ ᱠᱤᱱᱟ᱾ ᱟᱨ ᱱᱩᱭᱟᱜ ᱛᱟᱵᱚ ᱫᱚ ᱱᱚᱜᱼᱚᱭ, ᱢᱟᱥᱮ, ᱱᱩᱭᱟᱜ ᱫᱚ ᱱᱚᱜᱼᱚ ᱱᱟ ᱠᱷᱤᱪᱲᱤ ᱠᱚ ᱵᱮᱱᱟᱣ ᱠᱟᱣᱟᱫᱮᱭᱟ᱾ ᱱᱩᱭ ᱢᱟ ᱟᱨᱦᱚᱸ ᱥᱯᱮᱥᱟᱞ ᱟᱞᱮ ᱠᱷᱚᱱ ᱦᱚᱸ᱾ ᱢᱚᱪᱟ ᱥᱮᱫ ᱮᱢ ᱤᱫᱤᱭᱮᱫᱼᱟ, ᱤᱧ ᱡᱚᱢ ᱞᱟᱹᱜᱤᱫ ᱥᱮᱢ ᱪᱮᱫ? ᱩᱱᱤ ᱱᱟᱦᱟᱜ, ᱩᱱᱤ, ᱟᱭ, ᱤ ᱵᱟᱵᱟ᱾ ᱱᱩᱭ ᱫᱚ ᱛᱟᱵᱚ ᱠᱷᱤᱪᱲᱤ᱾ ᱤᱧ ᱫᱚ ᱛᱟᱵᱚᱧ ᱡᱚᱢ ᱦᱩᱭ ᱠᱮᱜᱼᱟ᱾ ᱟᱨ ᱱᱩᱠᱩ ᱱᱤᱛᱚᱜ ᱫᱚ ᱪᱷᱩᱴᱟᱹᱣ ᱠᱟᱱᱟ ᱠᱤᱱ᱾ ᱩᱱᱤ ᱠᱚ ᱮᱢᱟᱭ ᱠᱟᱱᱟ ᱮᱱᱮ, ᱚᱱᱟᱛᱮ ᱠᱷᱤᱪᱲᱤ᱾ ᱟᱨ ᱱᱩᱠᱤᱱ ᱵᱟᱨᱭᱟ ᱛᱟᱵᱚ, ᱱᱩᱠᱩ ᱱᱚᱰᱮ ᱡᱚᱛᱚ ᱱᱚᱜᱼᱚ ᱱᱚᱝᱠᱟ ᱠᱚ ᱪᱷᱩᱴᱟᱹᱣ ᱠᱟᱱᱟ ᱡᱚᱜ ᱡᱚᱢ᱾ ᱟᱨ ᱱᱚᱜᱼᱚᱭ ᱛᱟᱹᱠᱤᱱ ᱩᱱᱤ ᱚᱱᱠᱟ ᱪᱟᱵᱩᱫ ᱧᱚᱜ ᱠᱮᱜᱼᱟᱭ᱾ ᱵᱟᱵᱟ᱾ ᱴᱷᱤᱠ ᱜᱮᱭᱟ, ᱧᱮᱞ ᱠᱮᱫ ᱠᱚᱣᱟ ᱯᱮ, ᱱᱚᱜᱼᱚ ᱱᱚᱝᱠᱟ ᱠᱚ ᱪᱷᱩᱴᱟᱹᱣ ᱮᱱᱟ ᱡᱚᱜ ᱡᱚᱢ ᱱᱩᱠᱩ᱾ ᱴᱷᱤᱠ ᱜᱮᱭᱟ, ᱟᱫᱚ ᱧᱮᱞ ᱠᱮᱫ ᱞᱮᱭᱟ ᱯᱮ, ᱡᱚᱢ ᱠᱮᱜᱼᱟ ᱞᱮ᱾ ᱟᱨ ᱢᱩᱪᱟᱹᱫᱮᱜᱼᱟ ᱞᱮ ᱱᱚᱣᱟ ᱵᱞᱚᱜ ᱫᱚ ᱱᱚᱰᱮ ᱜᱮ ᱛᱟᱵᱚ᱾ ᱟᱫᱚ ᱱᱩᱭᱟᱜ ᱚᱱᱮ ᱚᱱᱟ ᱜᱟᱞᱟᱝ ᱢᱟ ᱱᱟᱦᱟᱜ ᱜᱟᱞᱟᱝ ᱠᱮᱫ ᱜᱮᱭᱟ᱾ ᱟᱫᱚ ᱚᱠᱟ ᱞᱮᱠᱟ ᱟᱠᱟᱫ ᱚᱱᱟ ᱢᱟᱯᱮ ᱧᱮᱞ ᱠᱮᱫ ᱜᱮᱭᱟ᱾ ᱟᱨ ᱱᱟᱦᱟᱜ ᱰᱟᱱᱥ ᱨᱮᱱᱟᱜ ᱫᱚ ᱨᱤᱞ ᱮ ᱵᱮᱱᱟᱣᱟ᱾ ᱟᱫᱚ ᱨᱤᱞ ᱫᱚ ᱚᱱᱟ ᱦᱚᱸ ᱤᱭᱩᱴᱩᱵᱽ ᱨᱮᱜᱮ ᱦᱤᱡᱩᱜᱼᱟ, ᱱᱚᱣᱟ ᱪᱮᱱᱮᱞ ᱨᱮᱜᱮ ᱦᱤᱡᱩᱜᱼᱟ ᱛᱟᱵᱚ᱾ ᱟᱨ ᱧᱮᱞ ᱯᱮ ᱱᱟᱦᱟᱜ᱾ ᱟᱨ ᱛᱮᱦᱮᱧ ᱫᱚ ᱢᱤᱫᱴᱤᱡ ᱨᱤᱞ ᱮ ᱵᱮᱱᱟᱣᱟ ᱱᱟᱦᱟᱜ ᱮ ᱞᱟᱹᱭ ᱟᱠᱟᱫᱼᱟ᱾ ᱚᱱᱟ ᱫᱚ ᱫᱤᱱ ᱫᱚ ᱵᱟᱝ, ᱡᱟᱦᱟᱸ ᱛᱤᱥ ᱪᱷᱩᱴᱤ ᱫᱤᱱ ᱠᱚᱨᱮ ᱜᱮ ᱵᱮᱱᱟᱣᱮᱫᱼᱟ, ᱵᱮᱱᱟᱣ ᱫᱚ ᱛᱟᱵᱚ᱾ ᱴᱷᱤᱠ ᱜᱮᱭᱟ, ᱢᱟ ᱵᱷᱤᱰᱤᱭᱳ ᱨᱮ ᱧᱮᱞ ᱯᱮ ᱛᱟᱯᱮ, ᱟᱨ ᱧᱮᱞ ᱯᱩᱨᱟᱹᱣ ᱠᱟᱛᱮ ᱠᱚᱢᱮᱱᱴᱥ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱣᱟ ᱵᱞᱚᱜ᱾ ᱟᱨ ᱱᱩᱭᱟᱜ ᱰᱟᱱᱥ ᱱᱟᱜ ᱦᱤᱡᱩᱜᱼᱟ, ᱮᱠᱫᱚᱢ ᱯᱩᱨᱟᱹᱯᱩᱨᱤ ᱛᱟᱺᱜᱤ ᱨᱮ ᱛᱟᱦᱮᱱ ᱯᱮ᱾ ᱟᱨ ᱦᱩᱭ ᱫᱟᱲᱮᱭᱟᱜᱼᱟ ᱱᱩᱭ ᱦᱚᱸ ᱱᱟᱜ ᱮ ᱜᱚᱲᱚᱣᱟᱭᱟ, ᱦᱮᱸ ᱥᱮ, ᱚᱱᱟ ᱨᱮ ᱥᱴᱮᱯ ᱜᱚᱲᱚ᱾ ᱱᱩᱭ ᱦᱚᱸ ᱱᱟᱜ ᱢᱮᱥᱟᱭ ᱛᱟᱦᱮᱱᱟ᱾ ᱟᱫᱚ ᱮᱱᱦᱚᱸ ᱱᱩᱭ ᱦᱚᱸᱭ ᱜᱟᱱ ᱜᱮᱫᱚ ᱜᱟᱱ ᱫᱚ ᱠᱟᱹᱡ ᱫᱚ᱾ ᱱᱩᱭ ᱵᱤᱴᱤ ᱦᱚᱸ ᱠᱟᱹᱡ ᱫᱚᱭ ᱜᱟᱱ ᱜᱮᱭᱟ᱾ ᱚᱱᱮ ᱚᱱᱠᱟ ᱱᱟᱜ, ᱚᱱᱮ ᱦᱤᱞᱟᱹᱣ ᱧᱚᱜᱚᱜ ᱠᱟᱱᱟᱭ, ᱚᱱᱮ ᱚᱱᱠᱟ, ᱦᱳᱭ, ᱚᱱᱮ ᱚᱱᱠᱟ ᱱᱟᱜ ᱥᱴᱮᱯ ᱛᱟᱭ᱾ ᱟᱫᱚ ᱩᱱᱤ ᱦᱚᱸ ᱠᱟᱹᱡ ᱫᱚ ᱠᱚᱯᱤ ᱜᱟᱱ ᱟᱠᱟᱫ ᱜᱮᱭᱟ, ᱵᱟᱝ ᱢᱮᱱᱛᱮ ᱫᱚ ᱵᱟᱝᱟ᱾ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱢᱟ ᱱᱚᱰᱮ ᱜᱮ ᱩᱛᱟᱹᱨ ᱜᱮ ᱢᱩᱪᱟᱹᱫ ᱩᱛᱟᱹᱨᱚᱜ ᱠᱟᱱᱟ᱾ ᱵᱟᱭ ᱵᱟᱭ᱾